ᱱᱤᱨᱢᱟᱭ ᱡᱷᱚᱛᱚ ᱠᱟᱛᱷᱟ ᱥᱚᱴᱷᱤᱠ ᱛᱮᱜᱮ ᱞᱟᱹᱭ ᱠᱮᱜᱼᱟᱭ᱾ ᱡᱷᱚᱛᱚ ᱦᱚᱲ ᱦᱤᱡᱩᱜ ᱟᱯᱮ, ᱦᱳᱭ᱾ ᱦᱮᱸ? ᱟᱹᱰᱤ ᱟᱹᱰᱤ ᱥᱟᱨᱦᱟᱣ᱾ Thank you. लो, एक बॉलीवुड इंडस्ट्री में उर्मिला मातोंडकर थी और एक संताली इंडस्ट्री में उर्मिला है, ये भी छाई हुई है। और ये हमारे हीरो, आप फिर ᱟᱨ ᱡᱚᱛᱚ ᱦᱚᱲ ᱴᱷᱮᱱ ᱱᱮᱦᱚᱨ ᱛᱟᱦᱮᱱᱟ ᱡᱮ ᱱᱤᱦᱟᱹᱛᱤ, ᱱᱤᱦᱟᱹᱛᱤ ᱯᱷᱤᱞᱢ ᱧᱮᱞ ᱵᱚ ᱦᱤᱡᱩᱜ ᱢᱟ᱾ ᱟᱨ ᱟᱞᱮᱭᱟᱜ ᱯᱷᱤᱞᱢ ᱱᱚᱣᱟ ᱱᱤᱨᱢᱟᱭᱟ ᱨᱮ ᱟᱯᱮᱭᱟᱜ ᱡᱚᱛᱚ ᱦᱚᱲᱟᱜ ᱫᱩᱞᱟᱹᱲ ᱟᱨ ᱥᱟᱯᱳᱨᱴ ᱱᱚᱝᱠᱟ ᱜᱮᱞᱮ ᱧᱟᱢ ᱢᱟ᱾ ᱢᱟ ᱛᱚᱵᱮ ᱮᱱᱠᱷᱟᱱ ᱡᱚᱛᱚ ᱠᱚᱜᱮ ᱡᱚᱦᱟᱨ᱾ और अगर मूवी में विलन ना हो तो मूवी का मजा ही क्या है? और वैसे भी कुछ लड़कियों को वो बोलते हैं ना कि I love bad boys, तो here is the bad boy. बस दो शब्द। ᱟᱹᱰᱤ ᱟᱹᱰᱤ ᱥᱟᱨᱦᱟᱣ ᱱᱚᱣᱟ ᱢᱚᱭᱩᱨᱵᱷᱚᱸᱡᱽ ᱢᱚᱦᱳᱛᱥᱚᱵ ᱠᱚᱢᱤᱴᱤ, ᱡᱟᱦᱟᱸ ᱠᱚ ᱫᱟᱣ ᱠᱚ ᱮᱢ ᱟᱠᱟᱫ ᱞᱮᱭᱟ ᱱᱚᱰᱮ ᱦᱮᱡ ᱵᱟᱠᱷᱨᱟ, ᱟᱨ ᱟᱯᱮ ᱠᱚ ᱥᱟᱢᱱᱟ ᱨᱮ ᱱᱚᱣᱟ ᱟᱞᱮᱭᱟᱜ ᱴᱤᱡᱟᱨ ᱫᱮᱠᱷᱟᱣ ᱵᱟᱠᱷᱨᱟ ᱟᱨ ᱯᱳᱥᱴᱟᱨ ᱯᱨᱚᱢᱳᱥᱚᱱ ᱵᱟᱠᱷᱨᱟ᱾ ᱟᱨ ᱟᱹᱰᱤ ᱟᱹᱰᱤ ᱥᱟᱨᱦᱟᱣ, ᱟᱨ ᱟᱹᱰᱤ ᱟᱹᱰᱤ ᱥᱟᱨᱦᱟᱣ ᱰᱟᱭᱨᱮᱠᱴᱚᱨ ᱥᱚᱨᱳᱡᱽ ᱠᱩᱢᱟᱨ, ᱡᱟᱦᱟᱸᱭ ᱤᱧ ᱵᱷᱤᱞᱤᱭᱟᱱ ᱛᱮ ᱤᱫᱤ ᱟᱠᱟᱫᱤᱧᱟ, ᱵᱟᱴ ᱨᱳᱢᱟᱱᱴᱤᱠ, ᱥᱮᱰ, ᱱᱤᱛᱚᱜ ᱫᱚ ᱵᱷᱤᱞᱤᱭᱟᱱ᱾ ᱛᱚ ᱡᱚᱛᱚ ᱦᱚᱲ ᱱᱟᱜ ᱧᱮᱞᱛᱮ ᱦᱤᱡᱩᱜ ᱯᱮ, ᱦᱮᱸ ᱱᱟ? ᱦᱤᱡᱩᱜ ᱟᱯᱮ ᱥᱮ? ᱟᱹᱰᱤ ᱟᱹᱰᱤ ᱥᱟᱨᱦᱟᱣ᱾ ᱵᱟᱝ, ᱵᱟᱝ, ᱰᱟᱭᱞᱚᱜ ᱫᱚ ᱵᱟᱝ, ᱯᱷᱤᱞᱢ ᱵᱟᱭ ᱨᱤᱞᱤᱡᱽ ᱟᱠᱟᱱᱟ᱾ Thank you so much. And obviously, इनसे अगर बात ना करें तो इनके यूट्यूबर मुझे आके इंस्टाग्राम पे बोलेंगे, "क्यों, हमारे भाई ने कौन सा पाप किया था जो आप इनको माइक्रोफोन ना दिए?" तो इसलिए वैसे भी आप इंटरनेशनली बहुत ज्यादा काम कर रहे हैं। हीरो, विलन ନା କ'ଣ? ସବୁ ଫିଲ୍ମରେ ହିରୋ ରୁହନ୍ତି। ᱡᱚᱛᱚ ᱯᱷᱤᱞᱢ ᱨᱮ ᱦᱤᱨᱳ ᱠᱚ ᱛᱟᱦᱮᱱᱟ, ᱦᱤᱨᱳᱭᱤᱱ ᱠᱚ ᱛᱟᱦᱮᱱᱟ, ᱵᱷᱤᱞᱤᱭᱟᱱ ᱠᱚ ᱛᱟᱦᱮᱱᱟ᱾ ᱯᱷᱟᱥᱴ ᱴᱟᱭᱤᱢ ᱠᱮᱨᱮᱠᱴᱟᱨ ᱫᱚ ᱵᱟᱹᱧ ᱨᱤᱵᱷᱤᱞᱟ, ᱤᱧ ᱡᱟᱦᱟᱸ ᱠᱟᱹᱱᱟᱹᱧ ᱚᱱᱟ ᱜᱮ ᱢᱤᱱᱟᱹᱧᱟ᱾ ᱛᱚ ᱯᱷᱟᱥᱴ ᱴᱟᱭᱤᱢ ᱤᱧᱟᱹᱜ ᱯᱷᱟᱥᱴ ᱢᱩᱵᱷᱤ ᱠᱟᱱᱟ, ᱛᱚ ᱥᱟᱱᱟᱢ ᱦᱚᱲᱤᱧ ᱨᱤᱠᱩᱭᱮᱥᱴ ᱯᱮᱭᱟ, ᱟᱹᱰᱤ ᱢᱮᱦᱱᱚᱛ ᱠᱟᱛᱮ ᱱᱩᱠᱩ ᱡᱟᱦᱟᱸ ᱴᱤᱢ ᱢᱮᱱᱟᱜ ᱠᱚᱣᱟ, ᱰᱤᱨᱮᱠᱴᱚᱨ ᱥᱚᱨᱳᱡᱽ ᱵᱷᱟᱭ, ᱟᱹᱰᱤ ᱢᱮᱦᱱᱚᱛ ᱠᱟᱛᱮ ᱢᱤᱫᱴᱟᱝ ᱱᱮᱠᱥᱴ ᱞᱮᱵᱮᱞ ᱨᱮ ᱟᱹᱰᱤ ᱫᱤᱱ ᱯᱚᱨᱮ ᱯᱷᱤᱞᱢ ᱦᱤᱡᱩᱜ ᱠᱟᱱᱟ᱾ ᱛᱚ ᱤᱱᱟᱹᱜᱤᱧ ᱱᱮᱦᱚᱨ ᱯᱮᱭᱟ, ᱦᱤᱡᱩᱜ ᱯᱮ, ᱤᱧ ᱧᱮᱞᱤᱧ ᱯᱮ, ᱚᱱᱟ ᱥᱟᱶᱛᱮ ᱟᱞᱮᱨᱮᱱ ᱯᱩᱨᱟᱹ ᱴᱤᱢ ᱡᱚᱛᱚ ᱦᱚᱲᱟᱜ 100% ᱢᱮᱦᱱᱚᱛ ᱠᱚ ᱠᱚᱨᱟᱣ ᱟᱠᱟᱫᱼᱟ᱾ ᱢᱤᱫᱴᱟᱝ ᱥᱟᱱᱛᱟᱲ ᱤᱱᱰᱟᱥᱴᱨᱤ ᱨᱮᱭᱟᱜ ᱱᱮᱠᱥᱴ ᱞᱮᱵᱮᱞ ᱨᱮᱭᱟᱜ ᱯᱷᱤᱞᱢ ᱦᱤᱡᱩᱜ ᱠᱟᱱᱟ, ᱡᱟᱦᱟᱸ ᱞᱮᱠᱟ ᱴᱤᱡᱟᱨ ᱯᱮ ᱧᱮᱞ ᱠᱮᱭᱟ᱾ ᱛᱚ ᱚᱱᱟᱜᱮ ᱦᱤᱡᱩᱜ ᱯᱮ ᱟᱨ ᱟᱹᱰᱤ ᱟᱹᱰᱤ ᱥᱟᱨᱦᱟᱣ᱾ Thank you.